ᱱᱚᱰᱮ ᱵᱮᱱ ᱫᱩᱲᱩᱵ ᱠᱟᱱᱟ ᱥᱩᱨᱮᱥ ᱵᱟᱹᱵᱩ? ᱦᱮᱸ, ᱥᱟᱹᱜᱩᱱ ᱫᱟ᱾ ᱢᱟ ᱫᱮᱞᱟ ᱵᱮᱱ᱾ ᱱᱚᱣᱟ ᱟᱲᱮ ᱫᱩᱲᱩᱵ ᱵᱮᱱ᱾ ᱫᱮᱞᱟ᱾ ᱛᱚᱵᱮ, ᱮᱱᱟᱱ ᱠᱷᱚᱱ ᱤᱧ ᱯᱟᱱᱛᱮ ᱵᱟᱲᱟᱭᱮᱫ ᱵᱮᱱᱟ, ᱚᱲᱟᱜ ᱤᱧ ᱪᱟᱞᱟᱣ ᱞᱮᱱᱟ, ᱟᱵᱮᱱ ᱚᱲᱟᱜ᱾ ᱛᱚ ᱚᱸᱰᱮ ᱠᱚ ᱢᱮᱱᱫᱟ ᱜᱟᱰᱟ ᱥᱮᱫ ᱠᱤᱱ ᱪᱟᱞᱟᱣ ᱮᱱᱟ᱾ ᱟᱫᱚ ᱚᱱᱟᱛᱤᱧ ᱦᱮᱡ ᱮᱱᱟ᱾ ᱪᱮᱫ ᱵᱮᱱ ᱪᱤᱠᱟᱹᱭᱮᱫᱟ ᱱᱤᱛᱚᱜ? ᱠᱟᱹᱢᱤ ᱠᱚ ᱪᱟᱵᱟᱭᱮᱱᱟ ᱚᱲᱟᱜ ᱥᱮᱫ, ᱟᱫᱚ ᱱᱟᱥᱮᱱᱟᱜ ᱛᱷᱚᱲᱟ ᱯᱷᱟᱸᱠᱟ ᱯᱷᱟᱸᱠᱚ ᱦᱮᱡ, ᱢᱚᱛᱞᱚᱵ ᱟᱨᱟᱢ ᱞᱟᱹᱜᱤᱫ ᱞᱤᱧ ᱦᱮᱡ ᱟᱠᱟᱱᱟ ᱥᱮ᱾ ᱟᱪᱪᱷᱟ᱾ ᱪᱮᱫ ᱠᱟᱛᱷᱟ ᱢᱮᱱᱟᱜ ᱛᱟᱦᱮᱸᱫ? ᱚ, ᱚᱸᱰᱮ ᱛᱚ ᱢᱮᱭᱟᱝ ᱥᱮᱫ, ᱚᱸᱰᱮ ᱡᱩᱨᱜᱩᱰᱤ ᱢᱳᱲ ᱨᱮ᱾ ᱟᱪᱪᱷᱟ᱾ ᱚᱸᱰᱮ 30 ᱡᱩᱱ ᱦᱩᱞ ᱫᱤᱵᱚᱥ ᱵᱤᱱ ᱦᱩᱭ ᱦᱚᱪᱚᱭᱮᱫᱟ᱾ ᱟᱫᱚ ᱚᱸᱰᱮ ᱜᱮ ᱥᱮᱴᱮᱨᱚᱜ ᱵᱟᱠᱷᱨᱟ, ᱟᱫᱚ ᱪᱤᱴᱷᱤ ᱜᱤᱧ ᱦᱟᱹᱴᱤᱧ ᱵᱟᱲᱟᱭᱮᱫᱟ᱾ ᱟᱪᱪᱷᱟ, 30 ᱡᱩᱱ ᱵᱟᱝ? ᱦᱮᱸ, ᱦᱮᱸ᱾ ᱟᱫᱚ ᱚᱱᱟᱜᱮ ᱪᱤᱴᱷᱤ ᱜᱤᱧ ᱦᱟᱹᱴᱤᱧ ᱵᱟᱲᱟᱭᱮᱫᱟ, ᱟᱫᱚ ᱪᱤᱴᱷᱤ ᱮᱢ ᱠᱚ ᱦᱟᱱᱛᱮ ᱦᱚᱸᱧ ᱤᱫᱤᱭᱟᱫ ᱠᱚᱣᱟ, ᱟᱵᱚᱨᱮᱱ ᱥᱚᱢᱟᱡᱽ ᱫᱚᱨᱚᱫᱤᱭᱟᱹ ᱠᱚ, ᱥᱚᱢᱟᱡᱽ ᱜᱟᱹᱠᱷᱩᱲᱤᱭᱟᱹ ᱠᱚ᱾ ᱟᱪᱪᱷᱟ, ᱟᱨ ᱚᱱᱠᱟᱱ ᱟᱵᱚ ᱠᱚ ᱪᱷᱚᱠᱨᱟ ᱠᱚᱲᱟ ᱦᱚᱸ, ᱮᱠᱮ ᱠᱚᱲᱟ ᱦᱚᱸᱧ ᱮᱢᱟ ᱠᱚ ᱠᱟᱱᱟ, ᱟᱨ ᱚᱸᱰᱮ ᱥᱮᱴᱮᱨᱚᱜ ᱞᱟᱹᱜᱤᱫ᱾ ᱟᱫᱚ ᱱᱚᱰᱮ ᱟᱵᱮᱱ ᱴᱷᱮᱱ ᱦᱚᱸᱧ ᱫᱚᱦᱚ ᱦᱚᱴᱚ ᱠᱟᱫᱟ ᱚᱲᱟᱜ ᱨᱮ, ᱢᱮᱱᱫᱟᱹᱧ ᱚᱱᱛᱮᱧ ᱧᱟᱢ ᱠᱤᱱᱟ ᱥᱮ ᱵᱟᱹᱧ ᱧᱟᱢ ᱠᱤᱱᱟ, ᱚᱱᱟ ᱤᱭᱟᱹᱛᱮ᱾ ᱜᱟᱯᱟ ᱫᱚ ᱵᱟᱝ, ᱢᱮᱭᱟᱝ ᱵᱟᱝ? ᱦᱮᱸ᱾ ᱵᱟᱝ, ᱵᱟᱝ, ᱢᱮᱭᱟᱝ ᱫᱚ ᱵᱟᱹᱞᱤᱧ ᱪᱟᱞᱟᱣ ᱫᱟᱲᱮᱭᱟᱜᱼᱟ᱾ ᱪᱤᱠᱟᱹ ᱞᱟᱹᱜᱤᱫ? ᱡᱚᱡᱚᱰᱤ ᱠᱷᱚᱱ ᱵᱟᱹᱨᱭᱟᱹᱛ ᱢᱮᱱᱟᱜᱼᱟ᱾ ᱴᱷᱤᱠᱮᱢ ᱢᱮᱱ ᱠᱮᱫᱟ, ᱢᱮᱭᱟᱝ ᱫᱚ ᱵᱟᱹᱞᱤᱧ ᱦᱮᱞᱟᱣ ᱫᱟᱲᱮᱭᱟᱜᱼᱟ᱾ ᱵᱟᱹᱨᱭᱟᱹᱛ ᱵᱮᱱ ᱪᱟᱞᱟᱜᱼᱟ? ᱱᱮᱣᱛᱟ ᱢᱮᱱᱟᱜ ᱛᱟᱵᱮᱱᱟ ᱥᱮ ᱪᱮᱫ? ᱵᱟ, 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 ᱱᱮᱣᱛᱟ ᱫᱚ ᱵᱟᱹᱱᱩᱜ ᱠᱟᱫᱟ᱾ ᱜᱟᱛᱮ ᱠᱚᱲᱟ ᱨᱮᱱ ᱜᱟᱛᱮ ᱠᱚᱲᱟ ᱵᱟᱯᱞᱟ ᱠᱟᱱᱟ᱾ ᱮᱭᱟ, ᱜᱟᱛᱮ ᱠᱚᱲᱟ ᱨᱮᱱ ᱜᱟᱛᱮ ᱠᱚᱲᱟ ᱵᱟᱹᱨᱭᱟᱹᱛ ᱫᱚ ᱪᱮᱫ ᱵᱮᱱ ᱪᱟᱞᱟᱜᱼᱟ? ᱚᱸᱰᱮ ᱫᱚ ᱩᱱᱟᱹᱜ ᱡᱟᱹᱨᱩᱲ ᱫᱚ ᱵᱟᱹᱱᱩᱜᱼᱟ᱾ ᱟᱨ ᱱᱚᱰᱮ ᱡᱟᱦᱟᱸ 30 ᱡᱩᱱ ᱵᱚᱱ ᱢᱟᱱᱟᱣ ᱮᱫᱟ, ᱦᱩᱞ ᱢᱟᱦᱟ, ᱚᱸᱰᱮ ᱫᱚ ᱟᱹᱰᱤ ᱡᱟᱹᱨᱩᱲ ᱜᱮᱭᱟ᱾ ᱱᱚᱛᱮ ᱜᱮ ᱪᱟᱞᱟᱜ ᱵᱮᱱ ᱵᱟᱝᱠᱷᱟᱱ᱾ ᱵᱟᱝ, ᱵᱟᱝ, ᱟᱹᱞᱤᱧ ᱫᱚ ᱵᱟᱹᱨᱭᱟᱹᱛ ᱜᱮᱞᱤᱧ ᱦᱮᱞᱟᱜᱼᱟ᱾ ᱦᱮᱸ, ᱦᱮᱸ, ᱴᱷᱤᱠᱮ ᱢᱮᱱ ᱠᱮᱫᱟ᱾ ᱪᱮᱫᱟᱜ ᱥᱮ ᱱᱚᱣᱟ ᱫᱚ ᱢᱩᱪᱟᱹᱫ ᱵᱟᱯᱞᱟ ᱠᱟᱱᱟ᱾ ᱱᱤᱭᱟᱹ ᱠᱟ ᱵᱟᱫ ᱫᱚ ᱵᱟᱹᱨᱭᱟᱹᱛ ᱪᱟᱞᱟᱜ ᱫᱚ ᱵᱟᱝ ᱧᱟᱢᱚᱜᱼᱟ᱾ ᱚᱱᱟᱛᱮ ᱢᱮᱭᱟᱝ ᱫᱚ ᱵᱟᱹᱨᱭᱟᱹᱛ ᱜᱮᱞᱤᱧ ᱥᱮᱱᱚᱜᱼᱟ᱾ ᱦᱮᱸ, ᱦᱮᱸ, ᱟᱹᱞᱤᱧ ᱫᱚ ᱵᱟᱹᱨᱭᱟᱹᱛ ᱜᱮᱞᱤᱧ ᱦᱮᱞᱟᱜᱼᱟ᱾ ᱚᱱᱟ ᱞᱟᱹᱜᱤᱫ ᱛᱮ ᱟᱹᱞᱤᱧ ᱵᱤᱜᱽ ᱵᱟᱡᱟᱨ ᱠᱷᱚᱱ ᱠᱟᱯᱲᱟ ᱦᱚᱸᱞᱤᱧ ᱦᱟᱛᱟᱣ ᱟᱹᱜᱩ ᱟᱠᱟᱫᱟ᱾ ᱥᱟᱹᱨᱤ ᱜᱮ? ᱟᱹᱞᱤᱧ ᱫᱚ ᱵᱟᱹᱨᱭᱟᱹᱛ ᱜᱮᱞᱤᱧ ᱦᱮᱞᱟᱜᱼᱟ᱾ ᱮᱭᱟ, ᱠᱟᱯᱲᱟ ᱵᱮᱱ ᱦᱟᱛᱟᱣ ᱟᱹᱜᱩ ᱠᱮᱫ ᱠᱷᱟᱡ ᱫᱚ ᱵᱷᱟᱞᱮ ᱜᱮᱛᱚ᱾ ᱚᱱᱟ ᱫᱚ 30 ᱡᱩᱱ ᱦᱩᱞ ᱢᱟᱦᱟ ᱦᱤᱞᱳᱜ ᱦᱚᱨᱚᱜᱽ ᱵᱮᱱ᱾ ᱵᱟᱝ ᱫᱟ, 30 ᱡᱩᱱ ᱨᱮᱫᱚ ᱪᱮᱫ ᱧᱟᱢᱚᱜᱼᱟ? ᱟᱨ ᱵᱟᱹᱨᱭᱟᱹᱛ ᱨᱮᱫᱚ ᱰᱤᱡᱮ ᱞᱤᱧ ᱮᱱᱮᱡᱼᱟ, ᱛᱤᱱᱟᱹᱜ ᱢᱚᱡᱽ ᱵᱩᱡᱩᱜᱼᱟ᱾ ᱟᱨ ᱚᱸᱰᱮ ᱫᱚ ᱪᱮᱫ ᱧᱟᱢᱚᱜᱼᱟ? ᱮᱭᱟ, 30 ᱡᱩᱱ ᱨᱮᱫᱚ ᱪᱮᱫ ᱧᱟᱢᱚᱜᱼᱟ? ᱟᱵᱮᱱ ᱥᱟᱱᱛᱟᱲ ᱠᱚᱲᱟ ᱦᱩᱭ ᱠᱟᱛᱮ ᱱᱚᱣᱟ ᱠᱟᱛᱷᱟ ᱵᱮᱱ ᱠᱩᱞᱤᱭᱮᱫᱤᱧ ᱠᱟᱱᱟ? ᱮ ᱵᱩ, ᱱᱚᱰᱮ ᱟᱵᱮᱱ ᱦᱚᱸ ᱦᱮᱡ ᱞᱮᱱ ᱥᱮ᱾ ᱪᱮᱫ ᱦᱚᱸ ᱵᱟᱝ ᱵᱟᱹᱵᱩ, ᱢᱮᱭᱟᱝ ᱥᱮᱫ 30 ᱡᱩᱱ ᱠᱟᱱᱟ ᱥᱮ, ᱟᱫᱚ 30 ᱡᱩᱱ ᱨᱮ ᱦᱩᱞ ᱢᱟᱦᱟ ᱵᱚᱱ ᱢᱟᱱᱟᱣ ᱮᱫᱟ ᱦᱟᱸᱜ ᱚᱸᱰᱮ ᱡᱩᱨᱜᱩᱰᱤ ᱢᱳᱲ ᱨᱮ᱾ ᱟᱫᱚ ᱚᱸᱰᱮ ᱦᱟᱸᱜ ᱵᱮᱱ ᱥᱮᱴᱮᱨᱚᱜ ᱜᱮᱭᱟ? ᱥᱮᱴᱮᱨᱚᱜ ᱟᱵᱚᱱ ᱡᱚᱛᱚ ᱦᱚᱲ ᱜᱮ᱾ ᱵᱟᱝ ᱫᱟ, ᱩᱱ ᱦᱤᱞᱳᱜ ᱫᱚ ᱵᱟᱹᱞᱤᱧ ᱪᱟᱞᱟᱣ ᱫᱟᱲᱮᱭᱟᱜᱼᱟ᱾ ᱩᱱ ᱦᱤᱞᱳᱜ ᱫᱚ ᱠᱨᱤᱠᱮᱴ ᱠᱷᱮᱞ ᱠᱟᱱ ᱛᱟᱞᱮᱭᱟ, ᱟᱫᱚ ᱚᱱᱟᱛᱮ ᱵᱟᱹᱞᱤᱧ ᱪᱟᱞᱟᱣ ᱫᱟᱲᱮᱭᱟᱜᱼᱟ ᱩᱱ ᱦᱤᱞᱳᱜ ᱫᱚ᱾ ᱮᱭᱟ, ᱠᱨᱤᱠᱮᱴ ᱠᱷᱮᱞ ᱫᱚ ᱪᱮᱫ ᱵᱮᱱ ᱪᱟᱞᱟᱜᱼᱟ? ᱠᱨᱤᱠᱮᱴ ᱢᱟ ᱰᱮᱞᱤ ᱯᱮ ᱠᱷᱮᱞᱳᱜ ᱠᱟᱱ᱾ ᱛᱚ ᱟᱵᱚ ᱫᱚ ᱦᱩᱞ ᱢᱟᱦᱟ ᱢᱟᱱᱟᱣ ᱜᱮ ᱪᱟᱞᱟᱜ ᱫᱚᱨᱠᱟᱨ ᱠᱟᱱᱟ᱾ ᱦᱮᱸ ᱫᱟ, ᱦᱩᱞ ᱢᱟᱦᱟ ᱫᱚ ᱪᱮᱫ ᱠᱟᱱᱟ? ᱮᱭᱟ, ᱥᱟᱱᱛᱟᱲ ᱠᱚᱲᱟ ᱦᱩᱭ ᱠᱟᱛᱮ ᱦᱩᱞ ᱢᱟᱦᱟ ᱵᱟᱵᱚᱫ ᱵᱟᱵᱮᱱ ᱵᱟᱲᱟᱭᱟ? ᱵᱟᱝ ᱛᱚ᱾ ᱢᱟ ᱧᱮᱞ ᱠᱚᱢ, ᱱᱩᱠᱤᱱ ᱢᱟ ᱦᱩᱞ ᱢᱟᱦᱟ ᱵᱟᱵᱚᱫ ᱜᱮ ᱵᱟᱹᱠᱤᱱ ᱵᱟᱲᱟᱭᱟ᱾ ᱟᱨ ᱱᱩᱠᱤᱱ ᱢᱟ 30 ᱡᱩᱱ ᱦᱩᱞ ᱢᱟᱦᱟ ᱠᱟᱱᱟ, ᱱᱚᱣᱟ ᱵᱟᱰᱟᱭ ᱠᱟᱛᱮ ᱦᱚᱸ ᱚᱸᱰᱮ ᱥᱮᱱᱚᱜ ᱵᱟᱝ ᱥᱟᱱᱟᱭᱮᱫ ᱠᱤᱱᱟ᱾ ᱱᱚᱣᱟ ᱨᱮᱱᱟᱜ ᱢᱚᱛᱞᱚᱵ ᱠᱟᱱᱟ ᱡᱮ ᱟᱯᱮ ᱫᱚ ᱦᱩᱞ ᱢᱟᱦᱟ ᱵᱟᱵᱚᱫ ᱛᱮ ᱵᱟᱰᱟᱭ ᱜᱮ ᱵᱟᱯᱮ ᱵᱟᱰᱟᱭᱟ᱾ ᱟᱨ ᱟᱯᱮ ᱞᱮᱠᱟᱱ ᱫᱤᱥᱚᱢ ᱨᱮᱱ ᱛᱤᱱᱟᱹᱜ ᱜᱟᱱ ᱦᱚᱲ ᱪᱚ ᱱᱚᱣᱟ ᱦᱩᱞ ᱢᱟᱦᱟ ᱵᱟᱵᱚᱫ ᱛᱮ ᱵᱟᱠᱚ ᱵᱟᱰᱟᱭᱟ, ᱡᱮ ᱦᱩᱞ ᱢᱟᱦᱟ ᱫᱚ ᱪᱮᱫ ᱠᱟᱱᱟ, ᱱᱚᱣᱟ ᱟᱵᱚ ᱞᱟᱹᱜᱤᱫ ᱢᱟᱱᱟᱣ ᱪᱮᱫᱟᱜ ᱞᱟᱹᱠᱛᱤᱭᱟ᱾ ᱛᱚ ᱟᱸᱡᱚᱢ ᱯᱮ, ᱦᱩᱞ ᱢᱟᱦᱟ ᱫᱚ ᱟᱵᱚ ᱞᱟᱹᱜᱤᱫ ᱪᱮᱫᱟᱜ ᱞᱟᱹᱠᱛᱤᱭᱟ ᱟᱨ ᱪᱮᱫᱟᱜ ᱢᱟᱱᱟᱣ ᱫᱚᱨᱠᱟᱨ ᱠᱟᱱ ᱛᱟᱵᱚᱱᱟ᱾ ᱛᱮᱦᱮᱧ ᱠᱷᱚᱱ 200 ᱵᱚᱪᱷᱚᱨ ᱜᱟᱱ ᱢᱟᱲᱟᱝ ᱨᱮ ᱟᱵᱚ ᱫᱤᱥᱚᱢ ᱨᱮ ᱤᱝᱨᱮᱡᱽ ᱠᱚ ᱦᱮᱡ ᱞᱮᱱᱟ᱾ ᱟᱫᱚ ᱩᱱᱠᱩ ᱫᱚ ᱱᱚᱰᱮ ᱦᱮᱡ ᱠᱟᱛᱮ ᱤᱥᱴ ᱤᱱᱰᱤᱭᱟ ᱠᱳᱢᱯᱟᱱᱤ ᱠᱚ ᱠᱷᱩᱞᱟᱹᱣ ᱞᱮᱫᱟ᱾ ᱟᱫᱚ ᱩᱱᱠᱩ ᱫᱚ ᱟᱵᱚ ᱫᱤᱥᱚᱢ ᱨᱮ ᱡᱟᱦᱟᱸ ᱥᱚᱢᱯᱚᱛᱤ ᱛᱟᱦᱮᱸ ᱠᱟᱱᱟ, ᱚᱛ ᱞᱟᱛᱟᱨ ᱨᱮ ᱡᱟᱦᱟᱸ ᱠᱚᱭᱞᱟ ᱠᱚ ᱛᱟᱦᱮᱸ ᱠᱟᱱᱟ, ᱞᱳᱦᱟ ᱠᱚ ᱛᱟᱦᱮᱸ ᱠᱟᱱᱟ, ᱟᱨ ᱡᱟᱦᱟᱸ ᱥᱚᱱᱟ ᱪᱟᱸᱫᱤ ᱠᱚ ᱛᱟᱦᱮᱸ ᱠᱟᱱᱟ, ᱚᱱᱟ ᱧᱮᱞ ᱠᱟᱛᱮ ᱟᱠᱚᱣᱟᱜ ᱞᱟᱞᱚᱪ ᱢᱚᱱᱮ ᱵᱟᱠᱚ ᱥᱟᱢᱵᱲᱟᱣ ᱫᱟᱲᱮᱭᱟᱫᱟ᱾ ᱟᱫᱚ ᱠᱚ ᱢᱮᱱ ᱠᱮᱫᱟ, "ᱟᱵᱚ ᱫᱚ ᱱᱚᱰᱮ ᱵᱚᱱ ᱥᱟᱥᱚᱱᱟ᱾" ᱢᱮᱱᱠᱷᱟᱱ ᱱᱚᱰᱮᱱᱟᱜ ᱟᱵᱚ ᱥᱟᱱᱛᱟᱲ ᱠᱚᱣᱟᱜ ᱟᱨ ᱡᱟᱦᱟᱸ ᱟᱵᱚ ᱟᱹᱫᱤᱵᱟᱹᱥᱤ ᱠᱚᱣᱟᱜ ᱡᱟᱦᱟᱸ ᱥᱟᱥᱚᱱ ᱵᱮᱵᱚᱥᱛᱷᱟ ᱛᱟᱦᱮᱸ ᱠᱟᱱᱟ, ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ, ᱢᱟᱱᱠᱤ ᱢᱩᱱᱰᱟ ᱥᱟᱥᱚᱱ ᱵᱮᱵᱚᱥᱛᱷᱟ, ᱚᱱᱠᱟ ᱜᱮ ᱛᱟᱦᱮᱸ ᱠᱟᱱᱟ᱾ ᱛᱚᱵᱮ ᱱᱩᱠᱩ ᱟᱵᱚᱨᱮᱱ ᱢᱟᱹᱡᱷᱤ ᱯᱟᱨᱟᱱᱤᱠ ᱠᱚ ᱚᱱᱟ ᱵᱟᱠᱚ ᱵᱟᱛᱟᱣ ᱞᱮᱫᱟ᱾ ᱩᱱᱠᱩ ᱠᱚ ᱢᱮᱱᱫᱟ, "ᱟᱯᱮ ᱫᱚ ᱵᱟᱞᱮ ᱥᱟᱥᱚᱱ ᱦᱚᱪᱚ ᱯᱮᱭᱟ᱾" ᱩᱱ ᱜᱷᱟᱹᱲᱤᱡ ᱩᱱᱠᱩ ᱪᱮᱫ ᱠᱚ ᱢᱚᱱᱮ ᱠᱮᱜᱼᱟ ᱡᱮ ᱱᱩᱠᱩ ᱥᱟᱞᱟᱜ ᱫᱚ ᱵᱟᱵᱚᱱ ᱞᱟᱹᱲᱦᱟᱹᱭ ᱞᱮᱱᱠᱷᱟᱱ ᱵᱟᱵᱚᱱ ᱫᱟᱲᱮᱭᱟᱜᱼᱟ᱾ ᱟᱫᱚ ᱚᱱᱟᱛᱮ ᱱᱚᱰᱮ ᱟᱵᱚᱨᱮᱱ ᱵᱟᱹᱦᱩ ᱵᱤᱴᱤ ᱪᱮᱛᱟᱱ ᱨᱮ ᱚᱛᱛᱟᱪᱟᱨ ᱠᱚ ᱮᱦᱚᱵ ᱠᱮᱫᱟ᱾ ᱡᱟᱦᱟᱸ ᱛᱤᱥ ᱫᱚ ᱱᱚᱝᱠᱟ ᱦᱚᱸ ᱦᱩᱭᱩᱜ ᱠᱟᱱ ᱛᱟᱦᱮᱱᱟ ᱡᱮ ᱟᱵᱚ ᱚᱲᱟᱜ ᱠᱚ ᱦᱤᱡᱩᱜ ᱠᱟᱱ ᱛᱟᱦᱮᱱᱟ, ᱟᱵᱚᱨᱮᱱ ᱜᱟᱹᱭ ᱰᱟᱹᱝᱨᱤ ᱢᱮᱨᱚᱢ ᱠᱚ ᱞᱟᱜᱟ ᱤᱫᱤᱭᱮᱫ ᱠᱚ ᱛᱟᱦᱮᱸᱫ᱾ ᱟᱨ ᱚᱱᱠᱟ ᱦᱚᱸ ᱦᱩᱭᱩᱜ ᱠᱟᱱ ᱛᱟᱦᱮᱱᱟ, ᱱᱚᱰᱮᱱ ᱠᱚ ᱡᱚᱢᱤᱫᱟᱨ ᱠᱚ ᱴᱷᱮᱱ ᱢᱤᱞᱟᱹᱣ ᱠᱟᱛᱮ ᱟᱵᱚᱣᱟᱜ ᱡᱟᱦᱟᱸ ᱦᱩᱲᱩ ᱛᱟᱦᱮᱸ ᱠᱟᱱᱟ, ᱚᱱᱟ ᱠᱚᱦᱚᱸ ᱠᱚ ᱜᱮᱫ ᱤᱫᱤᱭᱮᱫ ᱛᱟᱠᱚ ᱛᱟᱦᱮᱱᱟ᱾ ᱟᱫᱚ ᱟᱹᱰᱤ ᱠᱚ ᱠᱚᱪᱞᱚᱱᱮᱫ ᱠᱚᱛᱮ ᱟᱹᱰᱤ ᱫᱩᱠ ᱠᱚᱥᱴᱚ ᱠᱚ ᱮᱢᱟ ᱠᱚ ᱠᱟᱱ ᱛᱟᱦᱮᱸᱫ᱾ ᱟᱵᱚᱨᱮᱱ ᱥᱟᱱᱛᱟᱲ ᱠᱚᱫᱚ ᱱᱚᱣᱟ ᱵᱟᱠᱚ ᱧᱮᱞ ᱥᱟᱦᱟᱣ ᱞᱮᱫᱟ᱾ ᱟᱫᱚ ᱩᱱᱨᱮ ᱟᱹᱰᱤᱜᱟᱱ ᱟᱵᱚᱨᱮᱱ ᱫᱤᱞᱜᱟᱹᱨᱤᱭᱟᱹ ᱟᱨ ᱦᱩᱞᱜᱟᱹᱨᱤᱭᱟᱹ ᱠᱚ ᱡᱟᱱᱟᱢ ᱠᱚ ᱦᱟᱛᱟᱣ ᱠᱮᱫᱟ ᱟᱵᱚᱣᱟᱜ ᱫᱤᱥᱚᱢ ᱨᱮ᱾ ᱚᱱᱠᱟᱜᱮ ᱦᱟᱱᱟ ᱥᱟᱦᱮᱵᱽᱜᱚᱸᱡᱽ ᱡᱮᱞᱟ ᱨᱮᱱᱟᱜ ᱵᱷᱚᱜᱽᱱᱟᱰᱤ ᱟᱛᱳ ᱨᱮ ᱥᱤᱫᱩ, ᱠᱟᱹᱱᱩ, ᱪᱟᱸᱫᱽ, ᱵᱷᱟᱭᱨᱳ ᱟᱨ ᱯᱷᱩᱞᱳ, ᱡᱷᱟᱱᱳ ᱧᱩᱛᱩᱢ ᱛᱮ᱾ ᱟᱫᱚ ᱩᱱᱨᱮ ᱥᱤᱫᱩ, ᱠᱟᱹᱱᱩ, ᱪᱟᱸᱫᱽ, ᱵᱷᱟᱭᱨᱳ, ᱯᱷᱩᱞᱳ, ᱡᱷᱟᱱᱳ ᱞᱮᱠᱟᱱ ᱫᱤᱥᱚᱢ ᱦᱩᱞᱜᱟᱹᱨᱤᱭᱟᱹ ᱩᱱᱠᱩ ᱤᱝᱨᱮᱡᱽ ᱥᱚᱨᱠᱟᱨ ᱞᱟᱜᱟ ᱨᱮᱱᱟᱜ ᱠᱚ ᱠᱩᱨᱩᱢᱩᱴᱩ ᱠᱮᱫᱟ᱾ ᱟᱨ ᱥᱤᱫᱩ ᱠᱟᱹᱱᱦᱩ ᱛᱤᱠᱤᱱ ᱜᱚᱴᱟ ᱥᱟᱱᱛᱟᱞ ᱯᱟᱨᱜᱟᱱᱟ ᱫᱤᱥᱚᱢ ᱟᱨ ᱚᱱᱟ ᱟᱰᱮ ᱯᱟᱥᱮ ᱜᱚᱴᱟ ᱜᱮ ᱟᱹᱠᱤᱱᱟᱜ ᱥᱟᱨᱡᱚᱢ ᱰᱷᱟᱹᱨᱣᱟᱹᱜ ᱠᱤᱱ ᱵᱷᱮᱡᱟ ᱠᱮᱫᱼᱟ᱾ ᱟᱨ ᱚᱱᱟ ᱱᱮᱣᱛᱟ ᱜᱤᱨᱟᱹ ᱦᱤᱥᱟᱹᱵ ᱛᱮ ᱵᱷᱚᱜᱽᱱᱟᱰᱤ ᱟᱹᱛᱩ ᱨᱮ ᱟᱹᱰᱤ ᱜᱟᱱ ᱥᱟᱱᱛᱟᱲ ᱠᱚ ᱡᱟᱣᱨᱟᱭᱮᱱᱟ, 30,000 ᱠᱷᱚᱱ ᱦᱚᱸ ᱡᱟᱹᱥᱛᱤ ᱥᱟᱱᱛᱟᱲ ᱠᱚ ᱡᱟᱣᱨᱟᱭᱮᱱᱟ᱾ ᱛᱚᱵᱮ ᱩᱱᱠᱩᱣᱟᱜ ᱱᱚᱣᱟ ᱠᱷᱚᱵᱚᱨ ᱟᱸᱡᱚᱢ ᱠᱟᱛᱮ ᱵᱟᱨᱭᱟ ᱤᱝᱨᱮᱡᱽ ᱚᱯᱷᱤᱥᱟᱨ ᱠᱤᱱ ᱛᱟᱦᱮᱸ ᱠᱟᱱᱟ, ᱢᱚᱦᱮᱥ ᱯᱨᱚᱥᱟᱫᱽ ᱫᱟᱨᱳᱜᱟ ᱟᱨ ᱠᱮᱱᱟᱨᱟᱢ ᱵᱷᱚᱠᱛᱟ᱾ ᱛᱚᱵᱮ ᱩᱱᱠᱤᱱ ᱠᱤᱱ ᱦᱮᱡ ᱮᱱᱟ ᱟᱨ ᱚᱱᱟ ᱵᱷᱚᱜᱽᱱᱟᱰᱤ ᱟᱹᱛᱩ ᱨᱮᱱ ᱡᱟᱦᱟᱸᱭ ᱢᱟᱹᱡᱷᱤ ᱦᱟᱲᱟᱢ ᱛᱟᱦᱮᱸ ᱠᱟᱱᱟ, ᱩᱱᱤ ᱡᱮᱦᱮᱞ ᱛᱮᱠᱤᱱ ᱥᱟᱵ ᱤᱫᱤᱭᱮ ᱠᱟᱱ ᱛᱟᱦᱮᱱᱟ᱾ ᱩᱱ ᱜᱷᱟᱹᱲᱤᱡ ᱥᱤᱫᱩ ᱠᱟᱹᱱᱦᱩ, ᱪᱟᱸᱫᱽ ᱵᱷैᱨᱚ ᱛᱟᱠᱚ ᱩᱱᱠᱤᱱ ᱠᱚ ᱚᱸᱰᱮ ᱠᱚ ᱮᱥᱮᱫ ᱞᱮᱫ ᱠᱤᱱᱟ ᱟᱨ ᱩᱱᱠᱤᱱ ᱠᱚ ᱢᱮᱛᱟᱜ ᱠᱤᱱ ᱛᱟᱦᱮᱱᱟ ᱡᱮ ᱱᱩᱭ ᱫᱚ ᱟᱲᱟᱜ ᱠᱟᱭ ᱵᱮᱱ᱾ ᱛᱚᱠᱷᱚᱱ ᱵᱟᱠᱚ ᱟᱲᱟᱜ ᱠᱟᱭ ᱠᱟᱱ ᱛᱟᱦᱮᱱ ᱛᱮ ᱩᱱᱠᱤᱱ ᱫᱚᱠᱚ ᱦᱮᱞᱮᱡ ᱞᱮᱫ ᱠᱤᱱᱟ, ᱢᱟᱱᱮ ᱠᱚ ᱢᱟᱜ ᱛᱚᱯᱟᱜ ᱞᱮᱫ ᱠᱤᱱᱟ᱾ ᱩᱱ ᱥᱚᱢᱚᱭ ᱚᱱᱟ ᱨᱮᱱᱟᱜ ᱠᱷᱚᱵᱚᱨ ᱟᱸᱡᱚᱢ ᱠᱟᱛᱮ ᱟᱹᱰᱤᱜᱟᱱ ᱤᱝᱨᱮᱡᱽ ᱯᱷᱟᱹᱫ ᱠᱚ ᱦᱮᱡ ᱮᱱᱟ᱾ ᱩᱱᱨᱮ ᱟᱵᱚ ᱥᱟᱱᱛᱟᱲ ᱟᱨ ᱤᱝᱨᱮᱡᱽ ᱯᱷᱟᱹᱫ ᱛᱟᱞᱟᱨᱮ ᱟᱹᱰᱤᱜᱟᱱ ᱜᱟᱴ ᱜᱩᱴ ᱞᱟᱹᱲᱦᱟᱹᱭ ᱦᱩᱭᱮᱱᱟ᱾ ᱢᱤᱫ ᱥᱮᱱ ᱫᱚ ᱟᱜᱼᱥᱟᱨ, ᱴᱮᱸᱜᱚᱡ ᱟᱨ ᱠᱟᱹᱯᱤ ᱛᱟᱦᱮᱸ ᱠᱟᱱᱟ ᱟᱨ ᱢᱤᱫ ᱥᱮᱱ ᱫᱚ ᱯᱤᱥᱛᱚᱞ ᱛᱚᱠ ᱵᱟᱱᱫᱩᱠ ᱠᱚ ᱛᱟᱦᱮᱸ ᱠᱟᱱᱟ᱾ ᱩᱱᱨᱮ ᱟᱹᱰᱤᱜᱟᱱ ᱥᱟᱱᱛᱟᱲ ᱠᱚ ᱜᱚᱡ ᱦᱚᱪᱚᱭᱮᱱ ᱛᱟᱵᱚᱱᱟ, ᱢᱮᱱᱠᱷᱟᱱ ᱥᱤᱫᱩ, ᱠᱟᱹᱱᱦᱩ, ᱪᱟᱸᱫᱽ, ᱵᱷᱟᱭᱨᱚ ᱛᱟᱠᱚ ᱫᱚ ᱵᱟᱠᱚ ᱜᱚᱡ ᱫᱟᱲᱮᱭᱟᱜ ᱠᱚᱣᱟ᱾ ᱢᱮᱱᱠᱷᱟᱱ ᱮᱱᱛᱮ ᱨᱮᱦᱚᱸ ᱤᱝᱨᱮᱡᱽ ᱥᱚᱨᱠᱟᱨᱟᱜ ᱨᱟᱡᱽᱢᱟᱹᱪᱤ ᱫᱚ ᱫᱤᱞᱠᱟᱹᱣ ᱩᱛᱟᱹᱨ ᱞᱮᱱᱟ᱾ ᱚᱱᱟᱛᱮ ᱛᱟᱭᱚᱢ ᱛᱮ ᱤᱝᱨᱮᱡᱽ ᱠᱚ ᱢᱮᱱᱮᱜᱼᱟ, ᱱᱩᱠᱩ ᱥᱟᱱᱛᱟᱲ ᱠᱚᱣᱟᱜ ᱩᱱᱟᱹᱜ ᱦᱤᱢᱢᱚᱛ, ᱛᱚᱵᱮ ᱱᱩᱠᱩ ᱨᱮᱱ ᱡᱟᱦᱟᱸᱭ ᱟᱹᱭᱩᱨᱤᱭᱟᱹ ᱠᱟᱱᱟ, ᱩᱱᱤ ᱜᱮ ᱥᱟᱵ ᱦᱩᱭᱩᱜᱼᱟ᱾ ᱟᱨ ᱟᱹᱰᱤ ᱫᱷᱳᱠᱟᱵᱟᱡᱽ ᱠᱟᱛᱮ ᱥᱤᱫᱩ ᱠᱚ ᱥᱟᱵ ᱠᱮᱫᱮᱭᱟ᱾ ᱟᱨ ᱩᱱᱤ ᱫᱚ ᱥᱟᱱᱛᱟᱲ ᱠᱚ ᱵᱚᱛᱚᱨ ᱦᱚᱪᱚ ᱞᱟᱹᱜᱤᱫ ᱫᱤᱥᱚᱢ ᱦᱚᱲ ᱛᱟᱞᱟᱨᱮ ᱚᱱᱟ ᱵᱷᱚᱜᱽᱱᱟᱰᱤ ᱟᱹᱛᱩ ᱨᱮᱱᱟᱜ ᱚᱱᱟ ᱵᱟᱲᱮ ᱫᱟᱨᱮ ᱨᱮᱠᱚ ᱯᱟᱹᱥᱤ ᱜᱚᱡ ᱠᱮᱫᱮᱭᱟ᱾ ᱛᱚᱵᱮ ᱱᱚᱜᱼᱚ ᱱᱚᱝᱠᱟ ᱥᱤᱫᱩ, ᱠᱟᱹᱱᱦᱩ, ᱪᱟᱸᱫᱽ, ᱵᱷᱟᱭᱨᱚ, ᱯᱷᱩᱞᱳ, ᱡᱷᱟᱱᱚ ᱛᱟᱠᱚ ᱟᱵᱚᱣᱟᱜ ᱫᱤᱥᱚᱢ ᱞᱟᱹᱜᱤᱫ ᱡᱤᱣᱤ ᱠᱚ ᱟᱞᱟᱭ ᱠᱮᱫᱟ᱾ ᱛᱚᱵᱮ ᱩᱱᱠᱩ ᱥᱤᱫᱩ, ᱠᱟᱹᱱᱦᱩ, ᱪᱟᱸᱫᱽ, ᱵᱷᱟᱭᱨᱚ ᱞᱮᱠᱟᱱ ᱫᱤᱞᱜᱟᱹᱨᱤᱭᱟᱹ ᱠᱚ ᱩᱭᱦᱟᱹᱨ ᱠᱚ ᱞᱟᱹᱜᱤᱫ ᱜᱮ ᱥᱟᱱᱟᱢ ᱵᱚᱪᱷᱚᱨ ᱟᱵᱚ 30 ᱡᱩᱱ ᱨᱮ ᱦᱩᱞ ᱢᱟᱦᱟ ᱵᱚᱱ ᱢᱟᱱᱟᱣ ᱮᱫᱟ ᱟᱨ ᱩᱱᱠᱩ ᱵᱚᱱ ᱩᱭᱦᱟᱹᱨᱮᱫ ᱠᱚᱣᱟ᱾ ᱪᱮᱫᱟᱜ ᱥᱮ 30 ᱡᱩᱱ 1855 ᱦᱤᱞᱳᱜ ᱜᱮ ᱥᱤᱫᱩ, ᱠᱟᱹᱱᱦᱩ, ᱪᱟᱸᱫᱽ, ᱵᱷᱟᱭᱨᱚ, ᱯᱷᱩᱞᱳ, ᱡᱷᱟᱱᱚ ᱛᱟᱠᱚ ᱤᱝᱨᱮᱡᱽ ᱥᱚᱨᱠᱟᱨ ᱵᱤᱨᱳᱫᱷ ᱟᱵᱚ ᱥᱟᱱᱛᱟᱲ ᱠᱚᱣᱟᱜ ᱢᱟᱨᱟᱝ ᱦᱩᱞ ᱠᱚ ᱮᱛᱚᱦᱚᱵ ᱞᱮᱫᱟ᱾ ᱟᱨ ᱡᱮᱢᱚᱱ ᱱᱤᱛᱚᱜ ᱧᱮᱞᱚᱜᱚᱜ ᱠᱟᱱᱟ ᱡᱮ ᱱᱤᱛᱚᱜ ᱦᱚᱸ ᱟᱵᱚ ᱟᱹᱰᱤᱜᱟᱱ ᱡᱟᱭᱜᱟ ᱠᱚ ᱮᱲᱮᱭᱮᱫ ᱵᱚᱱᱟ ᱟᱨ ᱟᱹᱰᱤᱜᱟᱱ ᱟᱵᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱟᱫᱚ ᱱᱚᱣᱟ ᱞᱟᱹᱜᱤᱫ ᱟᱵᱚ ᱡᱩᱢᱤᱫᱚᱜ ᱦᱩᱭᱩᱜ ᱛᱟᱵᱚᱱᱟ᱾ ᱟᱫᱚ ᱟᱵᱚ ᱨᱮ ᱡᱮᱢᱚᱱ ᱡᱩᱢᱤᱫ ᱵᱚ ᱟᱹᱜᱩ ᱫᱟᱲᱮ, ᱟᱵᱚ ᱡᱮᱢᱚᱱ ᱵᱚᱱ ᱢᱤᱫᱚᱜ ᱟᱨ ᱟᱵᱚᱣᱟᱜ ᱢᱚᱱᱮ ᱨᱮ ᱡᱮᱢᱚᱱ ᱦᱩᱞ ᱵᱚᱱ ᱥᱟᱨᱥᱟᱣ, ᱱᱚᱣᱟ ᱤᱭᱟᱹᱛᱮ ᱟᱵᱚ ᱫᱚ ᱥᱟᱱᱟᱢ ᱵᱚᱪᱷᱚᱨ ᱦᱩᱞ ᱢᱟᱦᱟ ᱨᱮ ᱢᱤᱫ ᱴᱷᱮᱱ ᱡᱟᱨᱣᱟᱜ ᱫᱚᱨᱠᱟᱨ ᱠᱟᱱ ᱛᱟᱵᱚᱱᱟ᱾ ᱟᱨ ᱟᱵᱚᱨᱮᱱ ᱦᱩᱞᱜᱟᱹᱨᱤᱭᱟᱹ ᱩᱭᱦᱟᱹᱨ ᱠᱚ ᱫᱚᱨᱠᱟᱨ ᱠᱟᱱ ᱛᱟᱵᱚᱱᱟ ᱡᱮ ᱩᱱᱠᱩ ᱠᱚ ᱵᱤᱱ ᱚᱞ ᱯᱟᱲᱦᱟᱣ ᱛᱮ ᱡᱚᱠᱷᱚᱱ ᱩᱱᱟᱹᱜ ᱩᱱᱟᱹᱜ ᱠᱚ ᱦᱩᱞ ᱫᱟᱲᱮᱭᱟᱫᱟ, ᱩᱱᱠᱩ ᱤᱝᱨᱮᱡᱽ ᱥᱚᱨᱠᱟᱨ ᱞᱮᱠᱟᱱ, ᱩᱱᱠᱩ ᱤᱝᱨᱮᱡᱽ ᱤᱥᱴ ᱤᱱᱰᱤᱭᱟᱱ ᱠᱳᱢᱯᱟᱱᱤ ᱞᱮᱠᱟᱱ ᱠᱚᱠᱚ ᱞᱟᱜᱟ ᱫᱟᱲᱮᱭᱟᱜ ᱠᱚᱣᱟ ᱠᱚ ᱱᱚᱰᱮ ᱠᱷᱚᱡ, ᱞᱟᱜᱟ ᱧᱤᱨ ᱫᱟᱲᱮᱭᱟᱜ ᱠᱚᱣᱟ ᱠᱚ, ᱛᱚ ᱟᱵᱚ ᱢᱟ ᱱᱤᱛᱚᱜ ᱵᱚᱱ ᱚᱞ ᱯᱟᱲᱦᱟᱣ ᱟᱠᱟᱱᱟ, ᱦᱮᱸ ᱥᱮ ᱪᱮᱫ? ᱟᱵᱚ ᱢᱟ ᱱᱤᱛᱚᱜ ᱵᱚᱱ ᱚᱞ ᱯᱟᱲᱦᱟᱣ ᱟᱠᱟᱱᱟ ᱟᱨ ᱟᱵᱚ ᱴᱷᱮᱱ ᱥᱟᱱᱟᱢᱟᱜ ᱢᱮᱱᱟᱜᱼᱟ᱾ ᱟᱵᱚ ᱵᱚᱱ ᱠᱤᱥᱟᱹᱬ ᱜᱮᱭᱟ, ᱩᱱᱠᱩ ᱴᱷᱮᱱ ᱨᱮᱸᱜᱮᱡ ᱜᱮᱠᱚ ᱛᱟᱦᱮᱸ ᱠᱟᱱᱟ, ᱩᱱᱠᱩ ᱪᱮᱫ ᱜᱮ ᱵᱟᱝ ᱛᱟᱦᱮᱸ ᱠᱟᱱ ᱛᱟᱠᱚᱣᱟ᱾ ᱢᱮᱱᱠᱷᱟᱱ ᱮᱱᱛᱮ ᱨᱮᱦᱚᱸ ᱩᱱᱠᱩᱣᱟᱜ ᱫᱤᱞ ᱫᱟᱲᱮ ᱛᱮ ᱟᱨ ᱩᱱᱠᱩᱣᱟᱜ ᱢᱚᱱᱮ ᱫᱟᱲᱮ ᱛᱮ ᱩᱱᱠᱩ ᱛᱟᱞᱣᱟᱨ, ᱠᱟᱹᱯᱤ ᱟᱨ ᱟᱜᱼᱥᱟᱨ ᱠᱚ ᱨᱟᱠᱟᱵ ᱞᱮᱫᱟ ᱟᱨ ᱩᱱᱠᱩ ᱠᱚ ᱞᱟᱜᱟ ᱞᱮᱫ ᱠᱚᱣᱟ᱾ ᱛᱚ ᱟᱵᱚ ᱱᱤᱛ ᱱᱩᱠᱩ ᱪᱮᱠᱟ ᱵᱟᱵᱚᱱ ᱨᱚᱠᱟᱣ ᱫᱟᱲᱮᱭᱟᱠᱚᱣᱟ, ᱟᱵᱚ ᱡᱟᱦᱟᱸᱭ ᱠᱚ ᱱᱟᱦᱟᱪᱟᱨᱮᱫ ᱵᱚᱱ? ᱚᱱᱟ ᱤᱭᱟᱹᱛᱮ ᱟᱵᱚ ᱫᱚ ᱥᱟᱱᱟᱢ ᱵᱚᱪᱷᱚᱨ ᱦᱩᱞ ᱢᱟᱦᱟ ᱨᱮ ᱡᱟᱨᱣᱟᱜ ᱜᱮ ᱫᱚᱨᱠᱟᱨ ᱠᱟᱱ ᱛᱟᱵᱚᱱᱟ ᱟᱨ ᱱᱚᱣᱟ ᱢᱟᱱᱟᱣ ᱜᱮ ᱫᱚᱨᱠᱟᱨ ᱠᱟᱱ ᱛᱟᱵᱚᱱᱟ᱾ ᱡᱩᱫᱤ ᱵᱟᱵᱚᱱ ᱪᱟᱞᱟᱜᱼᱟ, ᱛᱚᱵᱮ ᱟᱵᱚ ᱵᱟᱵᱚᱱ ᱡᱩᱢᱤᱫ ᱫᱟᱲᱮᱭᱟᱜᱼᱟ ᱟᱨ ᱟᱵᱚᱣᱟᱜ ᱟᱜᱟᱢ ᱫᱤᱱ ᱨᱮ ᱟᱹᱰᱤ ᱵᱟᱹᱲᱤᱡ ᱦᱩᱭᱩᱜᱼᱟ᱾ ᱚᱱᱟ ᱤᱭᱟᱹᱛᱮ ᱦᱩᱞ ᱢᱟᱦᱟ ᱫᱚᱵᱚᱱ ᱢᱟᱱᱟᱣ ᱜᱮᱭᱟ ᱟᱨ ᱟᱯᱮ ᱠᱚ ᱡᱚᱛᱚ ᱠᱚᱜᱮ ᱚᱸᱰᱮ ᱥᱮᱱᱚᱜ ᱫᱚᱨᱠᱟᱨ ᱠᱟᱱ ᱜᱮᱭᱟ᱾ ᱵᱩᱡᱷᱟᱹᱣ ᱠᱮᱫᱟ ᱯᱮ ᱛᱚ? ᱦᱮᱸ, ᱵᱩᱡᱷᱟᱹᱣ ᱫᱟᱞᱮ᱾ ᱦᱮᱸ ᱛᱚ, ᱦᱩᱞ ᱢᱟᱦᱟ ᱨᱮᱫᱚ ᱡᱚᱛᱚ ᱠᱚᱜᱮ ᱵᱚᱱ ᱥᱮᱞᱮᱫᱚᱜ ᱜᱮ ᱢᱟ᱾